ᱟᱢ ᱫᱚ ᱛᱩᱨᱩᱭ ᱚᱞ ᱜᱩᱨᱩ ᱵᱚᱸᱜᱟ ᱜᱮ ᱢᱟᱹᱱᱢᱤ ᱨᱩᱯ ᱛᱮᱢ ᱚᱯᱮᱞᱮᱱᱟ᱾ ᱜᱩᱨᱩ ᱵᱟᱹᱭᱥᱟᱹᱠᱷ ᱠᱩᱱᱟᱹᱢᱤ ᱨᱮ ᱫᱷᱟᱹᱨᱛᱤᱢ ᱦᱮᱡ ᱞᱮᱱᱟ᱾ ᱠᱷᱮᱨᱣᱟᱲ ᱵᱤᱨᱟᱹᱫ ᱟᱹᱛᱩ ᱫᱤᱥᱚᱢ ᱟᱢ ᱫᱚ ᱜᱚᱴᱟ ᱯᱟᱲᱟ ᱜᱮᱢ ᱥᱟᱸᱜᱷᱟᱨ ᱟᱠᱟᱫ᱾ ᱜᱩᱨᱩ ᱟᱢᱟᱜ ᱠᱟᱹᱢᱤ ᱦᱚᱨᱟ ᱢᱟ ᱟᱹᱰᱤ ᱜᱮ ᱦᱟᱦᱟᱲᱟ ᱫᱚ᱾ ᱟᱢ ᱫᱚ ᱜᱩᱨᱩ ᱚᱞ ᱜᱩᱨᱩ ᱵᱚᱸᱜᱟ ᱜᱮ ᱢᱟᱹᱱᱢᱤ ᱨᱩᱯ ᱛᱮᱢ ᱚᱯᱮᱞᱮᱱᱟ᱾ ᱜᱩᱨᱩ ᱵᱟᱹᱭᱥᱟᱹᱠᱷ ᱠᱩᱱᱟᱹᱢᱤ ᱨᱮ ᱫᱷᱟᱹᱨᱛᱤᱢ ᱦᱮᱡ ᱞᱮᱱᱟ᱾ ᱠᱷᱮᱨᱣᱟᱲ ᱵᱤᱨᱟᱹᱫ ᱟᱹᱛᱩ ᱫᱤᱥᱚᱢ ᱟᱢ ᱫᱚ ᱜᱚᱴᱟ ᱯᱟᱲᱟ ᱜᱮᱢ ᱥᱟᱸᱜᱷᱟᱨ ᱟᱠᱟᱫ᱾ ᱜᱩᱨᱩ ᱟᱢᱟᱜ ᱠᱟᱹᱢᱤ ᱦᱚᱨᱟ ᱢᱟ ᱟᱹᱰᱤ ᱜᱮ ᱦᱟᱦᱟᱲᱟ ᱫᱚ᱾ ᱡᱤᱣᱤ ᱥᱤᱨᱡᱟᱹᱣ ᱠᱮᱫ ᱜᱩᱨᱩ ᱨᱚᱲ ᱞᱟᱜ ᱠᱚᱢ ᱪᱷᱟᱰᱟ ᱟᱠᱟᱫ᱾ ᱜᱩᱨᱩ ᱚᱱᱚᱞ ᱫᱷᱟᱹᱨᱛᱤ ᱫᱟᱲᱮ ᱟᱹᱠᱤᱱ ᱪᱟᱞᱟᱣ ᱫᱚ᱾ ᱠᱷᱮᱨᱣᱟᱲ ᱵᱤᱨᱟᱹᱫ ᱢᱟᱹᱱᱢᱤ ᱞᱟᱹᱜᱤᱫ ᱵᱩᱜᱤ ᱵᱟᱨᱛᱮ ᱜᱮᱢ ᱪᱟᱞ ᱟᱠᱟᱫ᱾ ᱜᱩᱨᱩ ᱚᱞᱛᱮ ᱡᱚᱛᱚ ᱠᱷᱮᱨᱣᱟᱲ ᱜᱮᱢ ᱛᱚᱞ ᱢᱤᱫ ᱠᱮᱫ ᱠᱚ᱾ ᱡᱤᱣᱤ ᱥᱤᱨᱡᱟᱹᱣ ᱠᱮᱫ ᱜᱩᱨᱩ ᱨᱚᱲ ᱞᱟᱜ ᱠᱚᱢ ᱪᱷᱟᱰᱟ ᱟᱠᱟᱫ᱾ ᱜᱩᱨᱩ ᱚᱱᱚᱞ ᱵᱚᱸᱜᱟ ᱫᱟᱲᱮ ᱟᱹᱠᱤᱱ ᱪᱟᱞᱟᱣ ᱫᱚ᱾ ᱠᱷᱮᱨᱣᱟᱲ ᱵᱤᱨᱟᱹᱫ ᱢᱟᱹᱱᱢᱤ ᱞᱟᱹᱜᱤᱫ ᱵᱩᱜᱤ ᱵᱟᱨᱛᱮ ᱜᱮᱢ ᱪᱟᱞ ᱟᱠᱟᱫ᱾ ᱜᱩᱨᱩ ᱚᱞᱛᱮ ᱡᱚᱛᱚ ᱠᱷᱮᱨᱣᱟᱲ ᱜᱮᱢ ᱛᱚᱞ ᱢᱤᱫ ᱠᱮᱫ ᱠᱚ᱾ ᱡᱮᱱᱟᱨᱮᱞ ᱥᱮᱠᱨᱮᱴᱟᱨᱤ ᱦᱮᱰ ᱚᱯᱷᱤᱥ ᱟᱥᱮᱠᱟ ᱨᱟᱭᱨᱚᱝᱯᱩᱨ, ᱚᱱᱟ ᱛᱟᱭᱚᱢ ᱛᱮ ᱥᱩᱨᱡᱩ ᱦᱮᱢᱵᱨᱚᱢ ᱥᱳᱥᱟᱞ ᱪᱮᱭᱟᱨᱢᱮᱱ ᱵᱳᱨᱰ ᱨᱤᱱ ᱪᱮᱭᱟᱨᱮᱴ ᱠᱟᱱᱟ ᱠᱤᱱ᱾ ᱚᱱᱟ ᱛᱟᱭᱚᱢ ᱛᱮ ᱢᱟᱱ ᱠᱤᱫᱩ ᱢᱩᱨᱢᱩ ᱠᱟᱞᱪᱟᱨᱟᱞ ᱵᱳᱨᱰ ᱢᱮᱢᱵᱟᱨ, ᱚᱱᱟ ᱛᱟᱭᱚᱢ ᱛᱮ ᱫᱩᱠᱷᱤ ᱥᱟᱢ ᱦᱟᱸᱥᱫᱟ ᱞᱟᱭᱤᱯᱷ ᱢᱮᱢᱵᱟᱨ ᱟᱥᱮᱠᱟ, ᱚᱱᱟ ᱛᱟᱭᱚᱢ ᱛᱮ ᱫᱟᱹᱠᱷᱤᱱ ᱢᱩᱨᱢᱩ ᱵᱤᱳ ᱯᱨᱮᱥᱤᱰᱮᱱᱴ ᱰᱤᱝᱜᱤᱯᱚᱥᱤ ᱵᱟᱞᱮᱥᱚᱨ, ᱰᱤᱜᱽᱨᱤᱯᱚᱥᱤ ᱵᱟᱞᱮᱥᱚᱨ᱾ ᱯᱨᱮᱥᱤᱰᱮᱱᱴ ᱵᱟᱝ ᱡᱚᱜᱽ ᱯᱟᱨᱥᱮᱛ ᱢᱟᱱ ᱥᱟᱞᱠᱩ ᱢᱩᱨᱢᱩ, ᱟᱹᱛᱩ ᱦᱟᱹᱛᱤ ᱥᱤᱠᱲᱤ᱾ ᱚᱱᱟ ᱛᱟᱭᱚᱢ ᱥᱮᱠᱨᱮᱴᱟᱨᱤ ᱵᱟᱝ ᱯᱟᱨᱥᱮᱛ ᱥᱩᱛᱨᱮᱛ ᱪᱩᱱᱩᱨᱟᱢ ᱦᱮᱢᱵᱨᱚᱢ, ᱟᱹᱛᱩ ᱪᱩᱣᱟᱹᱯᱟᱹᱲᱤ᱾ ᱚᱱᱟ ᱛᱟᱭᱚᱢ ᱡᱚᱜᱽ ᱥᱩᱛᱨᱮᱛ ᱱᱤᱞᱟᱢᱚᱬᱤ ᱢᱩᱨᱢᱩ, ᱟᱹᱛᱩ ᱠᱩᱥᱢᱤ᱾ ᱚᱱᱟ ᱛᱟᱭᱚᱢ ᱡᱟᱭᱨᱮᱛ ᱵᱟᱝ ᱴᱨᱮᱡᱟᱨᱟᱨ ᱢᱚᱱᱳᱨᱚᱧᱡᱚᱱ ᱦᱮᱢᱵᱨᱚᱢ, ᱟᱹᱛᱩ ᱵᱩᱨᱜᱤᱢᱟᱨᱟ᱾ ᱥᱮᱪᱮᱫ ᱵᱳᱨᱰ ᱨᱤᱱᱤᱡ ᱥᱮᱪᱮᱫ ᱥᱩᱛᱨᱮᱛ ᱠᱟᱨᱟᱱ ᱵᱟᱥᱠᱮ, ᱟᱹᱛᱩ ᱢᱚᱭᱩᱨ ᱫᱚᱨᱦᱚ᱾ ᱞᱤᱴᱟᱹ ᱢᱚᱬᱮ ᱠᱚ᱾ ᱞᱤᱴᱟᱹ ᱢᱚᱬᱮ ᱠᱚ᱾ ᱛᱩᱨᱩᱭ ᱠᱚ᱾ ᱛᱩᱨᱩᱭ ᱠᱚ᱾ ᱦᱚᱭ ᱜᱚᱸᱥᱟᱭ᱾ ᱦᱚᱭ ᱜᱚᱸᱥᱟᱭ᱾ ᱯᱟᱹᱨᱥᱤ ᱥᱤᱧ ᱪᱟᱸᱫᱚ᱾ ᱯᱟᱹᱨᱥᱤ ᱥᱤᱧ ᱪᱟᱸᱫᱚ᱾ ᱥᱤᱨᱡᱚᱱ ᱟᱠᱟᱫ᱾ ᱥᱤᱨᱡᱚᱱ ᱟᱠᱟᱫ᱾ ᱟᱹᱫᱤᱵᱟᱹᱥᱤ ᱥᱟᱶᱛᱟ ᱥᱮᱪᱮᱫ᱾ ᱟᱹᱫᱤᱵᱟᱹᱥᱤ ᱥᱟᱶᱛᱟ ᱥᱮᱪᱮᱫ᱾ ᱞᱟᱠᱪᱟᱨ ᱥᱮᱢᱞᱮᱫ᱾ ᱞᱟᱠᱪᱟᱨ ᱥᱮᱢᱞᱮᱫ᱾ ᱳᱰᱤᱥᱟ ᱯᱚᱱᱚᱛ ᱨᱮᱱᱟᱝ᱾ ᱳᱰᱤᱥᱟ ᱯᱚᱱᱚᱛ ᱨᱮᱱᱟᱝ᱾ ᱠᱩᱥᱢᱤ ᱪᱟᱸᱜᱟ ᱥᱮᱢᱞᱮᱫ᱾ ᱠᱩᱥᱢᱤ ᱪᱟᱸᱜᱟ ᱥᱮᱢᱞᱮᱫ᱾ ᱠᱩᱢᱩᱴ ᱨᱤᱱ᱾ ᱠᱩᱢᱩᱴ ᱨᱤᱱ᱾ ᱚᱱᱟ ᱯᱚᱫᱽ ᱫᱚ ᱦᱟᱸᱜ ᱢᱮᱱ ᱯᱮ ᱡᱮ ᱡᱟᱦᱟᱨ᱾ ᱦᱮᱸ᱾ ᱞᱮᱠᱟᱛᱮ᱾ ᱥᱩᱛᱨᱮᱛ ᱞᱮᱠᱟᱛᱮ᱾ ᱛᱮᱦᱮᱧ᱾ ᱛᱮᱦᱮᱧ᱾ ᱤᱧ᱾ ᱤᱧ᱾ ᱧᱩᱛᱩᱢ ᱦᱟᱸᱜ ᱢᱮᱱ ᱯᱮ᱾ ᱪᱩᱱᱩᱨᱟᱢ ᱦᱮᱢᱵᱨᱚᱢ᱾ ᱱᱟᱭᱠᱮ ᱵᱟᱵᱟ ᱟᱨ ᱟᱹᱞᱤᱧ ᱥᱟᱶ ᱫᱩᱲᱩᱵ ᱟᱠᱟᱱ ᱱᱚᱣᱟ ᱢᱟᱹᱱ ᱢᱟᱹᱪᱤ ᱨᱮ ᱥᱟᱱᱟᱢ ᱢᱟᱹᱱᱟᱱ ᱯᱮᱲᱟ ᱠᱚ, ᱜᱚᱢᱠᱮ ᱠᱚ, ᱟᱹᱞᱤᱧ ᱯᱟᱦᱴᱟ ᱥᱮᱫ ᱠᱷᱚᱱ ᱟᱥᱮᱠᱟ ᱢᱩᱬᱩᱫ ᱥᱮᱢᱞᱮᱫ ᱨᱟᱭᱨᱚᱝᱯᱩᱨ ᱯᱟᱦᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ ᱟᱨ ᱡᱚᱦᱟᱨ ᱞᱤᱧ ᱪᱟᱞᱮᱜᱼᱟ᱾ ᱛᱚ, ᱛᱮᱦᱮᱧ ᱱᱚᱝᱠᱟ ᱜᱮ ᱦᱮᱰ ᱚᱯᱷᱤᱥ ᱯᱟᱦᱴᱟ ᱥᱮᱫ ᱠᱷᱚᱱ ᱳᱰᱤᱥᱟ ᱯᱚᱱᱚᱛ ᱨᱮᱱᱟᱜ ᱵᱞᱚᱠ ᱯᱤᱪᱷᱤ ᱱᱚᱝᱠᱟ ᱜᱮ ᱵᱟᱨᱭᱟ ᱯᱮᱭᱟ ᱱᱚᱝᱠᱟᱱᱟᱜ ᱪᱟᱸᱜᱟ ᱥᱮᱢᱞᱮᱫ ᱟᱨ ᱵᱟᱝᱢᱟ ᱵᱨᱟᱧᱪ ᱟᱥᱮᱠᱟ ᱢᱮᱱᱟᱜ ᱟᱠᱟᱫᱼᱟ᱾ ᱛᱚ, ᱟᱹᱞᱤᱧ ᱦᱚᱸ ᱟᱥᱮᱠᱟ ᱨᱮ ᱡᱚᱲᱟᱜ ᱢᱟᱲᱟᱝ ᱨᱮ ᱞᱤᱧ ᱧᱮᱞ ᱠᱮᱜᱼᱟ, ᱟᱥᱮᱠᱟ ᱨᱮ ᱱᱚᱣᱟ ᱡᱤᱱᱤᱥ ᱛᱟᱦᱮᱱ ᱛᱩᱞᱩᱡ ᱱᱚᱣᱟ ᱨᱮ ᱠᱟᱹᱢᱤᱭᱟᱹ ᱠᱚ ᱱᱚᱝᱠᱟ ᱵᱟᱝ ᱠᱚ ᱢᱮᱫ ᱞᱩᱛᱩᱨᱟᱜ ᱠᱟᱱᱟ᱾ ᱛᱚ, ᱚᱱᱟ ᱠᱚ ᱩᱭᱦᱟᱹᱨ ᱠᱟᱛᱮ ᱟᱹᱞᱤᱧ ᱦᱚᱸ 2018 ᱥᱟᱞᱮ ᱨᱮ ᱟᱥᱮᱠᱟ ᱨᱮ ᱦᱤᱡᱩᱜ ᱞᱟᱹᱜᱤᱫ ᱞᱤᱧ ᱨᱤᱠᱟᱹ ᱠᱮᱜᱼᱟ᱾ ᱟᱨ ᱚᱱᱟ ᱠᱟᱹᱢᱤ ᱛᱮᱦᱮᱧ ᱜᱩᱨᱩ ᱜᱚᱢᱠᱮ ᱥᱟᱹᱠᱷᱤᱭᱟᱹᱛ ᱟᱫᱟᱭ᱾ ᱚᱱᱟ ᱠᱷᱟᱹᱛᱤᱨ ᱛᱮ ᱯᱟᱞᱮ ᱛᱮᱦᱮᱧ ᱟᱹᱞᱤᱧ ᱛᱮᱦᱮᱧ ᱱᱚᱜᱼᱚᱭ 5 ᱥᱮᱨᱢᱟ ᱦᱩᱭᱩᱜ ᱞᱟᱹᱜᱤᱫ ᱱᱚᱣᱟ ᱥᱮᱢᱞᱮᱫ ᱥᱟᱞᱟᱜ ᱡᱚᱲᱟᱣ ᱢᱮᱱᱟᱜ ᱟᱠᱟᱫ ᱞᱤᱧᱟ᱾ ᱛᱚ, ᱱᱚᱣᱟ ᱠᱟᱛᱷᱟ ᱫᱚ ᱵᱟᱝ ᱠᱟᱱᱟ, ᱛᱮᱦᱮᱧ ᱡᱚᱲᱟᱣ ᱨᱮᱭᱟᱜ ᱫᱚ ᱟᱹᱰᱤ ᱞᱮᱠᱟᱱ ᱠᱟᱛᱷᱟ ᱢᱮᱱᱟᱜ ᱟᱠᱟᱫᱼᱟ᱾ ᱛᱮᱦᱮᱧ ᱟᱹᱞᱤᱧ ᱡᱟᱦᱟᱸᱭ ᱢᱟᱢᱚ ᱠᱟᱱᱟᱭ, ᱜᱩᱨᱩ ᱜᱚᱢᱠᱮ ᱛᱤᱠᱤᱱᱟᱜ ᱯᱤᱨᱤᱭᱚᱰ ᱠᱷᱚᱱ ᱜᱮ ᱟᱹᱠᱤᱱ ᱫᱚ ᱯᱟᱨᱜᱟᱱᱟ ᱢᱮᱱᱟᱜ ᱟᱠᱟᱫ ᱠᱤᱱᱟ᱾ ᱟᱹᱞᱤᱧ ᱵᱟᱵᱟ ᱠᱟᱱᱟᱭ ᱡᱟᱦᱟᱸᱭ, ᱩᱱᱤ ᱫᱚ ᱟᱞᱮ ᱫᱷᱚᱨᱚᱢᱰᱤ ᱪᱟᱸᱜᱟ ᱥᱮᱢᱞᱮᱫ ᱨᱮ ᱱᱤᱛᱚᱜ ᱫᱷᱟᱹᱵᱤᱡ ᱯᱟᱨᱥᱮᱛ ᱢᱮᱱᱟᱜ ᱟᱠᱟᱫ ᱜᱮᱭᱟ᱾ ᱛᱚ ᱱᱚᱜᱼᱚᱭ ᱱᱚᱝᱠᱟ ᱟᱵᱚ ᱦᱚᱸ ᱢᱤᱫᱴᱤᱡ ᱟᱥᱮᱠᱟ ᱨᱮᱱ ᱢᱤᱫᱴᱤᱡ ᱯᱨᱚᱰᱟᱠᱴ ᱠᱟᱱ ᱜᱮᱭᱟ ᱵᱚᱱ᱾ ᱛᱚ ᱛᱮᱦᱮᱧ ᱵᱟᱵᱚᱱ ᱵᱷᱟᱹᱵᱤᱭᱟ ᱡᱮ ᱛᱮᱦᱮᱧ ᱟᱵᱚᱨᱮᱱ ᱟᱭᱳ ᱵᱟᱵᱟ ᱟᱥᱮᱠᱟ ᱨᱮ ᱵᱟᱝ ᱠᱚ ᱡᱚᱲᱟᱣ ᱠᱚ ᱛᱟᱦᱮᱸ ᱠᱟᱱᱟ, ᱟᱵᱚ ᱦᱚᱸ ᱟᱥᱮᱠᱟ ᱨᱮ ᱫᱟᱣ ᱵᱟᱵᱚᱱ ᱧᱟᱢᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱵᱚᱣᱟᱜ ᱡᱩᱫᱤ ᱴᱮᱞᱮᱱᱴ ᱢᱮᱱᱟᱜᱼᱟ, ᱮᱱᱠᱷᱟᱱ ᱫᱚ ᱛᱮᱦᱮᱧ ᱟᱵᱚ ᱡᱟᱦᱟᱸ ᱨᱮᱜᱮ ᱵᱚᱱ ᱛᱟᱦᱮᱱ, ᱛᱮᱦᱮᱧ ᱥᱚᱢᱟᱡᱽ ᱵᱟᱧᱪᱟᱣ ᱞᱟᱹᱜᱤᱫ ᱟᱵᱚ ᱥᱚᱢᱟᱡᱽ ᱨᱮᱱ ᱦᱚᱲ ᱜᱮ ᱟᱵᱚ ᱠᱚ ᱵᱟᱪᱷᱟᱣ ᱠᱟᱛᱮ ᱱᱚᱣᱟ ᱡᱟᱭᱜᱟ ᱨᱮᱠᱚ, ᱱᱚᱣᱟ ᱴᱷᱟᱶ ᱨᱮᱠᱚ ᱫᱚᱦᱚ ᱫᱟᱲᱮᱭᱟᱵᱚᱱᱟ᱾ ᱵᱮᱨᱮᱫ ᱨᱩᱣᱟᱹᱲ ᱮᱱ ᱪᱟᱸᱜᱟ ᱥᱮᱢᱞᱮᱫ ᱨᱮᱱ ᱯᱟᱨᱥᱮᱛ ᱥᱩᱛᱨᱮᱛ ᱟᱨ ᱠᱟᱹᱢᱤᱭᱟᱹ ᱠᱚ, ᱢᱟᱨᱟᱝ ᱠᱚᱫᱚ ᱢᱟᱨᱟᱝ ᱞᱮᱠᱟ, ᱦᱩᱰᱤᱧ ᱠᱚᱫᱚ ᱦᱩᱰᱤᱧ ᱞᱮᱠᱟ ᱤᱧᱟᱹᱜ ᱞᱟᱥᱟᱲᱦᱮᱫ ᱜᱚᱰ ᱟᱨ ᱡᱚᱦᱟᱨ᱾ ᱤᱧᱟᱹᱜ ᱧᱩᱛᱩᱢ ᱦᱩᱭᱱᱟ ᱫᱚᱠᱷᱤᱱ ᱢᱩᱨᱢᱩ᱾ ᱟᱵᱚ ᱱᱚᱣᱟ ᱡᱟᱱᱟᱢ ᱫᱤᱥᱚᱢ ᱫᱚ ᱱᱚᱣᱟ ᱵᱷᱚᱸᱡᱽ ᱫᱤᱥᱚᱢ ᱜᱮ, ᱵᱮᱛᱨᱩᱴᱤ ᱵᱞᱚᱠ, ᱥᱚᱦᱤᱫᱯᱩᱨ ᱯᱚᱧᱪᱟᱭᱮᱛ, ᱯᱟᱞᱡᱩᱨ ᱟᱹᱛᱩ᱾ ᱨᱮᱸᱜᱮᱡ ᱡᱟᱞᱟ ᱛᱮ ᱱᱟᱦᱟᱜ ᱛᱮᱦᱮᱧ ᱵᱟᱞᱮᱥᱚᱨ ᱡᱤᱞᱟᱹ, ᱫᱚᱨᱭᱟ ᱡᱟᱯᱟᱜ ᱵᱟᱹᱞᱤᱭᱟᱹᱯᱟᱲᱟ ᱵᱞᱚᱠ, ᱰᱤᱜᱽᱨᱤ ᱯᱟᱹᱦᱤ ᱟᱹᱛᱩ ᱨᱮ ᱫᱤᱥᱚᱢ ᱠᱟᱛᱮ ᱱᱟᱦᱟᱜ ᱢᱮᱱᱟᱜ ᱵᱚᱱᱟ᱾ ᱟᱫᱚ ᱡᱟᱭᱦᱳᱠ, ᱟᱹᱰᱤ ᱛᱮ ᱚᱸᱰᱮ ᱟᱵᱚ 30/7/2001 ᱚᱸᱰᱮᱱᱟᱜ ᱤᱛᱩᱱ ᱟᱥᱲᱟ ᱵᱚᱱ ᱵᱮᱨᱮᱫ ᱟᱠᱟᱫᱼᱟ᱾ ᱚᱱᱟ ᱥᱟᱶᱛᱮ 2002 ᱢᱚᱥᱤᱦᱟ ᱨᱮ ᱵᱨᱟᱧᱪ ᱟᱥᱮᱠᱟ ᱚᱸᱰᱮ ᱮᱯᱞᱤᱠᱮᱥᱚᱱ ᱤᱫᱤ ᱠᱟᱛᱮ ᱚᱸᱰᱮ ᱵᱚᱱ ᱪᱟᱹᱞᱩ ᱫᱚᱦᱚ ᱟᱠᱟᱫᱼᱟ᱾ ᱟᱫᱚ ᱡᱟᱦᱟᱸ ᱦᱤᱞᱳᱜ ᱠᱷᱚᱱ ᱚᱸᱰᱮ ᱪᱟᱸᱜᱟ ᱥᱮᱢᱞᱮᱫ ᱨᱮᱱᱟᱜ ᱟᱨ ᱵᱟᱝ ᱚᱞ ᱪᱤᱠᱤ ᱚᱞ ᱤᱛᱩᱱ ᱟᱥᱲᱟ ᱨᱮᱱᱟᱜ ᱯᱟᱹᱨᱥᱤ ᱫᱟᱨᱮ ᱡᱟᱦᱟᱸ ᱦᱤᱞᱳᱜ ᱠᱷᱚᱱ ᱞᱤᱧ ᱨᱚᱦᱚᱭ ᱠᱮᱜᱼᱟ, ᱩᱱ ᱦᱤᱞᱳᱜ ᱛᱮᱦᱮᱧ ᱟᱹᱛᱩ ᱨᱮ ᱡᱟᱦᱟᱸ ᱞᱤᱧ ᱥᱮᱴᱮᱨ ᱟᱠᱟᱱ, ᱮᱱᱠᱷᱟᱱ 30/7/2001 ᱨᱮᱞᱤᱧ ᱨᱚᱦᱚᱭ ᱠᱮᱜᱼᱟ᱾ ᱟᱨ ᱛᱮᱦᱮᱧ ᱦᱩᱭᱱᱟ 23/7/2023 ᱨᱮᱱᱟᱜ ᱛᱮᱦᱮᱧ ᱵᱚᱱ 54 ᱨᱮᱵᱚᱱ ᱥᱮᱴᱮᱨ ᱟᱠᱟᱱᱟ᱾ ᱟᱫᱚ ᱡᱮᱢᱚᱱ ᱛᱮᱦᱮᱧ ᱱᱚᱰᱮᱱ ᱠᱚ 54 ᱟᱹᱛᱩ ᱨᱮᱱ ᱢᱚᱬᱮ ᱢᱟᱯᱟᱧᱡᱤ ᱯᱟᱨᱜᱟᱱᱟ ᱠᱚ, ᱟᱭᱳ ᱠᱚ, ᱵᱟᱵᱟ ᱠᱚ, ᱤᱧ ᱥᱟᱭ ᱥᱟᱭ ᱥᱟᱨᱦᱟᱣ ᱯᱮᱭᱟ᱾ ᱟᱫᱚ ᱢᱟᱹᱡᱷᱤ ᱠᱟᱛᱮ ᱢᱟᱹᱡᱷᱤᱭᱟᱜ ᱢᱟᱹᱱ ᱫᱚ ᱵᱟᱹᱱᱩᱜ ᱟᱱᱟ᱾ ᱟᱫᱚ ᱟᱹᱛᱩ ᱦᱚᱲ ᱡᱟᱦᱟᱸ ᱠᱚ ᱢᱮᱱᱟ, ᱚᱱᱟᱜᱮ ᱢᱟᱹᱡᱷᱤ ᱫᱚ ᱢᱟᱱᱚᱛ ᱞᱮᱠᱟᱱ ᱢᱟᱹᱡᱷᱤ ᱱᱟᱦᱟᱜ ᱵᱟᱵᱚ ᱫᱚᱦᱚ ᱟᱠᱟᱫ ᱠᱚᱣᱟ, ᱪᱚ ᱚᱱᱠᱟ ᱞᱮᱠᱟ ᱠᱚ ᱢᱮᱱᱟᱜ ᱠᱚᱣᱟ᱾ ᱛᱮᱦᱮᱧ ᱟᱹᱛᱩ ᱦᱚᱲ ᱦᱚᱸ ᱚᱱᱟ ᱠᱚ ᱞᱮᱞᱦᱟ ᱪᱟᱵᱟ ᱟᱠᱟᱱᱟ, ᱢᱟᱹᱡᱷᱤ ᱟᱠᱟᱫᱮᱭᱟ ᱵᱚ᱾ ᱟᱵᱚ ᱠᱚ ᱛᱟᱦᱮᱸ ᱠᱟᱱᱟ ᱢᱮᱱᱛᱮ ᱩᱱᱟᱹᱜ ᱢᱟᱹᱱ ᱛᱟᱦᱮᱸ ᱠᱟᱱᱟ᱾ ᱵᱚᱭᱦᱟ ᱨᱚᱯᱚᱲ ᱫᱟᱯᱨᱟᱢ ᱧᱟᱢᱮᱫ ᱫᱚ, ᱟᱫᱚ ᱥᱟᱱᱛᱟᱲ ᱜᱮ ᱫᱚ ᱛᱤᱱᱟᱹᱜ ᱚᱞᱮᱢ ᱪᱮᱫᱟ? ᱚᱠᱟ ᱦᱚᱨ ᱛᱮᱞᱮ ᱪᱟᱞᱟᱜᱼᱟ ᱟᱞᱮ ᱫᱚ? ᱚᱠᱟ ᱞᱮᱠᱟᱱ ᱦᱚᱲ ᱞᱮ ᱚᱸᱰᱮ ᱞᱮ ᱮᱞᱟᱣ ᱠᱚᱣᱟ? ᱮᱱᱟᱱ ᱨᱮᱜᱮ ᱥᱤᱧ ᱵᱚᱸᱜᱟ ᱵᱩᱨᱩ ᱢᱚᱬᱮ ᱟᱹᱜᱤᱞ ᱦᱟᱯᱲᱟᱢ ᱠᱚᱠᱚ ᱦᱚᱨ ᱟᱠᱟᱫ, ᱰᱟᱦᱟᱨ ᱟᱠᱟᱫ, ᱯᱚᱫ ᱟᱠᱟᱫ ᱯᱟᱭᱱᱟ᱾ ᱟᱨ ᱠᱟᱛᱷᱟ ᱦᱚᱸᱠᱚ ᱵᱟᱹᱜᱤ ᱟᱠᱟᱫ ᱵᱚᱱᱟ ᱟᱹᱛᱩ ᱵᱟᱦᱮᱨ ᱨᱮ ᱱᱟᱦᱟᱞ ᱜᱚᱢᱠᱮ ᱞᱮᱠᱟ᱾ ᱵᱟᱠᱷᱟᱱ ᱞᱩᱛᱩᱨ ᱠᱚᱨᱮ ᱦᱚᱸ ᱟᱸᱡᱚᱢ ᱟᱠᱟᱫ ᱜᱮᱭᱟ᱾ ᱟᱨ ᱟᱵᱚᱣᱟᱜ ᱥᱟᱝᱥᱠᱨᱤᱛᱤᱠ ᱮᱱᱮᱡ ᱥᱮᱨᱮᱧ ᱦᱚᱸ ᱵᱚ ᱵᱟᱹᱜᱤ ᱤᱫᱤ ᱠᱮᱫ᱾ ᱥᱚᱨᱦᱟᱭ ᱨᱮ ᱰᱟᱱᱴᱟ ᱮᱱᱮᱡ, ᱜᱚᱢᱦᱟ ᱨᱮ ᱨᱤᱸᱡᱟᱹ ᱮᱱᱮᱡ, ᱞᱟᱜᱽᱬᱮ ᱛᱮᱱᱟᱜ ᱨᱩᱭ ᱢᱮ, ᱚᱸᱰᱮ ᱥᱚᱸᱜᱮ ᱠᱚ ᱮᱥᱮᱫ ᱢᱮᱭᱟ᱾ ᱟᱫᱚ ᱱᱚᱜᱼᱚ ᱱᱚᱝᱠᱟᱱ ᱠᱟᱛᱷᱟ ᱠᱚᱜᱮ ᱟᱵᱚ ᱪᱤᱨᱜᱟᱹᱞᱚᱜ ᱦᱩᱭᱩᱜᱼᱟ᱾